ᱪᱚᱞᱚ ᱯᱷᱴᱟᱯᱷᱴ᱾ ᱢᱟ ᱛᱚᱵᱮ ᱜᱚᱢᱠᱮ, ᱮᱦᱚᱵ ᱛᱟᱵᱚᱱ ᱯᱮ᱾ ᱤᱧ ᱫᱚ ᱡᱚᱞᱦᱟ ᱦᱮᱨᱮᱞ ᱠᱟᱹᱱᱟᱹᱧ ᱵᱚᱞᱮ᱾ ᱛᱷᱚᱲᱟ ᱛᱷᱚᱲᱟ ᱦᱚᱲ ᱨᱚᱲᱤᱧ ᱵᱟᱲᱟᱭᱟ᱾ ᱠᱟᱹᱢᱤ ᱞᱤᱧ ᱪᱟᱞᱟᱜᱼᱟ᱾ ᱢᱟ᱾ ᱦᱮᱸ ᱜᱚ, ᱟᱵᱮᱱ ᱪᱟᱞᱟᱜ ᱵᱮᱱ᱾ ᱪᱟᱹᱞᱩᱭ ᱟᱹᱣᱨᱤᱧ ᱪᱟᱹᱞᱩᱭᱟ, ᱩᱱᱠᱩ ᱟᱹᱣᱨᱤ᱾ ᱵᱚᱨᱫᱷᱚᱢᱟᱱ ᱪᱟᱞᱟᱜ ᱵᱮᱱ᱾ ᱵᱚᱨᱫᱷᱚᱢᱟᱱ ᱪᱟᱞᱟᱜ ᱜᱮᱭᱟ ᱵᱮᱱ? ᱮ ᱦᱚᱯᱚᱱᱴᱤ, ᱟᱵᱮᱱ ᱚᱠᱟ ᱵᱮᱱ ᱪᱟᱞᱟᱜ ᱠᱟᱱ ᱫᱚ? ᱩᱱᱠᱤᱱ ᱫᱚ ᱵᱟᱭ ᱨᱚᱲ ᱫᱟᱲᱮᱭᱟᱜᱼᱟ ᱠᱤᱱ ᱡᱟᱹᱱᱤᱡ᱾ ᱩᱱᱠᱤᱱ ᱫᱚ ᱡᱟᱶᱟᱭ ᱵᱟᱹᱱᱩᱜ ᱠᱤᱱ ᱛᱟᱹᱠᱤᱱᱟ᱾ ᱩᱱᱠᱤᱱ ᱫᱚ ᱪᱟᱞᱟᱜ ᱠᱤᱱ ᱵᱚᱨᱫᱷᱚᱢᱟᱱ ᱦᱩᱲᱩ ᱜᱮᱫ᱾ ᱟᱫᱚ ᱤᱧ ᱦᱚᱸ ᱦᱩᱲᱩ ᱵᱤᱞᱤ ᱠᱟᱱᱟ, 40-94 ᱦᱩᱲᱩ᱾ ᱜᱤᱫᱽᱨᱟᱹ ᱢᱮᱱᱟᱜ ᱠᱤᱱ ᱛᱟᱹᱠᱤᱱᱟ ᱯᱮᱭᱟ ᱛᱷᱮᱠᱮ ᱯᱩᱱᱭᱟ ᱠᱟᱛᱮ᱾ ᱩᱱᱠᱩ ᱦᱚᱸ ᱴᱟᱨᱟᱡ ᱴᱩᱨᱩᱡ ᱪᱮᱠᱟ ᱛᱮᱠᱤᱱ ᱡᱚᱢ ᱦᱚᱪᱚ ᱠᱚᱣᱟ? ᱦᱟᱱᱛᱮ ᱨᱮ ᱵᱤᱫᱮᱥ ᱠᱟᱹᱢᱤ ᱵᱟᱵᱟ ᱦᱚᱲ ᱠᱤᱱ ᱥᱮᱱ ᱮ ᱜᱚᱢᱠᱮ, ᱟᱸᱡᱚᱢ ᱢᱮ ᱜᱚᱢᱠᱮ, ᱟᱹᱞᱤᱧ ᱱᱟᱦᱟᱜ ᱜᱤᱫᱟᱹᱨ ᱯᱤᱫᱟᱹᱨ ᱵᱟᱹᱱᱩᱜ ᱠᱚᱫᱚ, ᱟᱹᱞᱤᱧ ᱮᱨᱟ ᱩᱨᱩ ᱜᱮ ᱢᱮᱱᱟᱜ ᱞᱤᱧ, ᱮᱨᱟ ᱟᱨ ᱟᱹᱞᱤᱧ ᱜᱮ ᱢᱮᱱᱟᱜ ᱞᱤᱧ ᱫᱚ᱾ ᱟᱫᱚ ᱱᱩᱠᱤᱱ ᱨᱮᱱ ᱜᱤᱫᱽᱨᱟᱹ ᱫᱚ ᱫᱤᱱ ᱠᱤᱱ ᱵᱟᱨᱭᱟ ᱜᱟᱱ ᱫᱚ ᱟᱹᱞᱤᱧ ᱵᱷᱮᱡᱟ ᱞᱤᱧ ᱵᱮᱱ᱾ ᱚᱱᱟ ᱵᱷᱮᱡᱟ ᱵᱮᱱ ᱦᱩᱭᱩᱜᱼᱟ, ᱟᱫᱚ ᱛᱟᱭᱱᱚᱢ ᱛᱮ ᱮᱢᱟ ᱵᱮᱱ ᱦᱩᱭᱩᱜᱼᱟ᱾ ᱚᱱᱠᱟ ᱡᱩᱫᱤ ᱞᱟᱜᱟᱣ ᱞᱮᱱ ᱠᱷᱟᱡ ᱫᱚ, ᱞᱟᱜᱟᱣ ᱦᱚᱪᱚ ᱞᱮᱠᱷᱟᱡ ᱫᱚ ᱮᱢ ᱦᱩᱭᱩᱜᱼᱟ᱾ ᱫᱟᱠᱟ ᱟᱹᱜᱩ ᱠᱤᱱ ᱢᱮ ᱵᱟᱨᱭᱟ ᱜᱟᱱ ᱫᱚ᱾ ᱟᱫᱚ ᱱᱩᱠᱤᱱ ᱫᱚ, ᱦᱮᱸ, ᱵᱟᱵᱟ ᱦᱚᱲ ᱵᱟᱹᱱᱩᱜ ᱠᱤᱱ ᱛᱟᱹᱠᱤᱱ ᱛᱮ ᱩᱱᱠᱤᱱ ᱫᱚᱠᱤᱱ ᱪᱟᱞᱟᱜ ᱠᱟᱱᱟ ᱵᱚᱨᱫᱷᱚᱢᱟᱱ ᱦᱩᱲᱩ ᱜᱮᱫ᱾ ᱟᱹᱠᱤᱱ ᱨᱮᱱ ᱵᱟᱵᱟ ᱦᱚᱲ ᱫᱚ ᱮᱴᱟᱜ ᱟᱭᱳ ᱦᱚᱲ ᱥᱚᱸᱜᱮ ᱪᱟᱞᱟᱣ ᱠᱟᱱᱟ ᱠᱤᱱ ᱵᱤᱫᱮᱥ᱾ ᱤᱧ ᱫᱚ ᱡᱚᱞᱦᱟ ᱮᱨᱮᱞ, ᱤᱧ ᱫᱚ ᱚᱱᱟ ᱠᱚᱫᱚ ᱵᱟᱝ ᱥᱟᱦᱟᱣᱤᱧ ᱤᱧ ᱫᱚ, ᱵᱩᱡᱷᱟᱹᱣ? ᱤᱧ ᱫᱚ ᱢᱚᱡᱽ ᱢᱚᱡᱽ ᱠᱩᱲᱤ ᱠᱚᱲᱟ ᱤᱫᱤ ᱠᱚᱣᱟᱧ ᱤᱧ ᱫᱚ᱾ ᱡᱚᱞᱦᱟ ᱮᱨᱮᱞ ᱫᱚᱢ ᱵᱟᱲᱟᱭ ᱜᱮᱭᱟ, ᱚᱠᱚᱭ ᱠᱚᱨᱮᱱ ᱵᱟᱵᱟ ᱦᱚᱲ ᱵᱟᱠᱚ ᱛᱟᱦᱮᱱᱟ, ᱩᱱᱠᱩ ᱫᱚ ᱪᱟᱣᱞᱮ ᱤᱧ ᱫᱚ ᱢᱚᱡᱽ ᱢᱚᱡᱽ ᱦᱚᱲ ᱤᱫᱤ ᱠᱚᱣᱟᱧ, ᱢᱚᱡᱽ ᱢᱚᱡᱽ ᱦᱚᱲ ᱤᱫᱤ ᱯᱚᱭᱥᱟ ᱠᱚ ᱮᱢᱟ ᱠᱚᱣᱟ, ᱚᱱᱟ ᱫᱚ ᱠᱷᱩᱵ ᱠᱚ ᱵᱟᱰᱟᱭᱟ ᱩᱱᱠᱩ ᱫᱚ᱾ ᱤᱧ ᱫᱚ ᱢᱚᱡᱽ ᱢᱚᱡᱽ ᱦᱚᱲ ᱤᱫᱤ ᱠᱚᱣᱟᱧ ᱜᱚᱢᱠᱮ, ᱚᱱᱟ ᱵᱟᱹᱲᱤᱡ ᱵᱟᱹᱲᱤᱡ ᱟᱞᱚᱯᱮ ᱨᱚᱲᱟ᱾ ᱟᱫᱚ ᱢᱚᱡᱽ ᱢᱚᱡᱽ ᱦᱚᱲ ᱜᱮ ᱪᱚ, ᱯᱩᱨᱟᱹ ᱛᱤ ᱡᱟᱸᱜᱟ ᱢᱮᱱᱟᱜ ᱛᱟᱹᱠᱤᱱᱟ, ᱢᱮᱫ ᱢᱮᱱᱟᱜ ᱛᱟᱹᱠᱤᱱᱟ, ᱞᱩᱛᱩᱨ ᱦᱮᱱᱟᱜ ᱛᱟᱹᱠᱤᱱᱟ, ᱡᱚᱛᱚ ᱠᱤᱪᱷᱩ ᱦᱮᱱᱟᱜᱼᱟ᱾ ᱟᱞᱮ ᱟᱹᱰᱤ ᱠᱤᱥᱟᱹᱬ, ᱟᱹᱰᱤ ᱠᱤᱥᱟᱹᱬ ᱠᱟᱹᱱᱟᱹᱧ ᱤᱧ ᱫᱚ᱾ ᱟᱵᱮᱱ ᱫᱚ ᱪᱚᱨᱤᱛᱨᱚ ᱫᱚ ᱵᱟᱵᱮᱱ ᱧᱮᱞ ᱮᱫᱟ᱾ ᱜᱤᱫᱽᱨᱟᱹ ᱢᱟ ᱵᱟᱭ ᱛᱚ᱾ ᱟᱹᱰᱤ ᱠᱤᱥᱟᱹᱬ ᱟᱹᱞᱤᱧ ᱟᱹᱞᱤᱧ᱾ ᱜᱤᱫᱽᱨᱟᱹ ᱫᱚᱵᱮᱱ ᱪᱮᱠᱟ ᱠᱤᱱᱟ? ᱩᱱᱠᱤᱱ ᱦᱚᱲ ᱜᱮᱵᱮᱱ ᱠᱷᱚᱡᱽ ᱠᱟᱱᱟ᱾ ᱡᱚᱛᱚ ᱜᱮ ᱟᱹᱥᱩᱞ ᱠᱚᱣᱟᱞᱤᱧ, ᱡᱚᱛᱚ ᱜᱮ᱾ ᱡᱚᱛᱚ ᱜᱮ ᱟᱹᱥᱩᱞ ᱮᱨᱟ ᱩᱨᱩ, ᱟᱡ ᱵᱟᱵᱟ ᱫᱚ ᱵᱟᱫ᱾ ᱟᱡ ᱵᱟᱵᱟ ᱫᱚ ᱵᱟᱫ, ᱜᱤᱫᱟᱹᱨ ᱯᱤᱫᱟᱹᱨ ᱡᱚᱛᱚ ᱟᱹᱥᱩᱞ ᱠᱚᱣᱟᱞᱤᱧ᱾ ᱛᱤᱱᱟᱹᱜ ᱫᱤᱱ ᱟᱹᱥᱩᱞ ᱠᱚᱣᱟ ᱵᱮᱱ? ᱟᱹᱞᱤᱧᱟᱜ ᱡᱟ 40-94 ᱵᱤᱞᱤ ᱠᱟᱱᱟ, ᱤᱱᱟᱹ ᱠᱷᱟᱡ ᱥᱚᱨᱱᱟ ᱟᱨᱦᱚᱸ ᱵᱤᱞᱤᱜ ᱠᱟᱱᱟ᱾ ᱚ, ᱚᱱᱟ ᱵᱤᱞᱤ ᱵᱷᱳᱨ ᱜᱮ? ᱟᱨ ᱵᱟᱠᱤ ᱴᱟᱭᱤᱢ? ᱥᱟᱨᱟᱴᱟ ᱵᱚᱪᱷᱚᱨ ᱜᱮ ᱠᱤᱱ ᱥᱟᱨᱟ ᱵᱚᱪᱷᱚᱨ ᱜᱮ ᱟᱹᱞᱤᱧ ᱫᱚ ᱠᱟᱹᱢᱤ ᱦᱚᱲ ᱞᱟᱜᱟᱜᱼᱟ᱾ ᱟᱨᱦᱚᱸ ᱠᱟᱹᱢᱤ ᱦᱚᱲ᱾ ᱛᱟᱦᱞᱮ ᱫᱚ ᱚᱲᱟᱜ ᱨᱮ ᱵᱟᱛᱷᱨᱩᱢ ᱢᱮᱱᱟᱜ ᱛᱟᱵᱮᱱ ᱜᱮᱭᱟ? ᱚᱱᱟ ᱢᱟ 1 ᱱᱚᱢᱵᱚᱨ ᱨᱮ ᱢᱮᱱᱟᱜ ᱛᱟᱹᱞᱤᱧ᱾ 1 ᱱᱚᱢᱵᱚᱨ᱾ ᱟᱨ ᱰᱟᱹᱵᱽᱨᱟᱹ ᱚᱲᱟᱜ? ᱰᱟᱹᱵᱽᱨᱟᱹ ᱚᱲᱟᱜ ᱡᱚᱛᱚ ᱢᱮᱱᱟᱜᱼᱟ, ᱪᱤᱠᱤᱝ ᱴᱤᱠᱤᱝ᱾ ᱱᱚᱰᱮ ᱟᱞᱮ ᱩᱱᱟᱹᱜ ᱦᱚᱲ ᱥᱟᱢᱟᱝ ᱨᱮ ᱟᱵᱮᱱ ᱫᱚ ᱢᱮᱱ ᱠᱮᱫᱟ, ᱨᱚᱦᱚᱲ ᱠᱮᱱᱮᱞ ᱨᱮ ᱰᱟᱹᱵᱽᱨᱟᱹ ᱫᱚ ᱜᱟᱱᱚᱜᱼᱟ᱾ ᱡᱚᱛᱚ ᱜᱮ ᱢᱮᱱᱟᱜᱼᱟ, ᱚᱲᱟᱜ ᱨᱮ ᱤᱫᱤ ᱠᱮᱫᱟ, ᱫᱟᱨᱮ ᱵᱩᱴᱟᱹ ᱨᱮ ᱜᱤᱛᱤᱡᱟ᱾ ᱵᱟᱝ, ᱵᱟᱝ, ᱟᱞᱮ ᱡᱚᱛᱚ ᱢᱮᱱᱟᱜᱼᱟ, ᱡᱚᱛᱚ ᱵᱮᱵᱚᱥᱛᱷᱟ ᱢᱮᱱᱟᱜᱼᱟ ᱟᱞᱮ ᱡᱚᱛᱚ᱾ ᱤᱧ ᱫᱚ ᱟᱹᱰᱤ ᱨᱮᱸᱜᱮᱡ ᱦᱚᱲ ᱫᱚᱨᱚᱫ ᱠᱟᱹᱱᱟᱹᱧ ᱤᱧ ᱫᱚ᱾ ᱛᱟᱦᱞᱮ ᱟᱢ ᱨᱮᱱ ᱟᱭᱳ? ᱵᱟᱹᱱᱩᱜ ᱠᱚᱣᱟ ᱦᱚᱲ᱾ ᱤᱧ ᱫᱚ ᱟᱹᱰᱤ ᱠᱤᱥᱟᱹᱬ᱾ ᱟᱡ ᱟᱭᱳ ᱫᱚ ᱵᱟᱹᱱᱩᱜ ᱠᱚᱣᱟ᱾ ᱛᱟᱦᱞᱮ ᱱᱩᱭ ᱫᱚ ᱚᱠᱚᱭ ᱯᱟᱹᱛᱭᱟᱹᱣ ᱟᱭᱟ? ᱱᱩᱭ ᱫᱚ ᱚᱠᱚᱭ ᱯᱟᱹᱛᱭᱟᱹᱣ ᱟᱭᱟ ᱡᱮ ᱩᱱᱠᱤᱱ ᱧᱮᱞᱛᱮ ᱠᱩᱲᱤ ᱤᱧ ᱫᱚ ᱨᱮᱸᱜᱮᱡ ᱦᱚᱲ ᱟᱹᱰᱤ ᱩᱯᱚᱠᱟᱨ᱾ ᱤᱧ ᱫᱚ ᱛᱟᱦᱞᱮ ᱟᱵᱮᱱ ᱨᱮᱱ ᱜᱤᱫᱽᱨᱟᱹ ᱫᱚ? ᱟᱹᱞᱤᱧ ᱨᱮᱱ ᱜᱤᱫᱽᱨᱟᱹ? ᱦᱮᱸ? ᱟᱹᱞᱤᱧ ᱫᱚ ᱵᱤᱫᱮᱥ ᱨᱮ, ᱟᱹᱞᱤᱧ ᱨᱮᱱ ᱜᱤᱫᱽᱨᱟᱹ᱾ ᱟᱫᱚ ᱚᱱᱟ ᱤᱭᱟᱹᱛᱮ ᱱᱩᱠᱤᱱ ᱨᱮᱱ ᱜᱤᱫᱽᱨᱟᱹ ᱧᱮᱞᱛᱮ ᱟᱵᱮᱱ ᱫᱚ ᱞᱚᱵᱽ ᱠᱮᱫᱟ? ᱱᱩᱠᱩ ᱟᱹᱥᱩᱞ ᱠᱚᱣᱟ ᱞᱤᱧ, ᱟᱹᱞᱤᱧ ᱫᱚ ᱨᱮᱸᱜᱮᱡ ᱟᱹᱥᱩᱞ ᱠᱚᱣᱟ ᱵᱮᱱ, ᱜᱟᱹᱭ ᱰᱟᱝᱨᱟ ᱵᱮᱱ ᱧᱟᱢ ᱠᱟᱜ ᱠᱚᱣᱟ, ᱠᱷᱟᱴᱟᱣ ᱠᱚᱣᱟ ᱵᱮᱱ, ᱟᱨ ᱵᱮᱱ ᱡᱚᱢ ᱦᱚᱪᱚ ᱠᱚᱣᱟ, ᱚᱲᱟᱜ ᱨᱮᱱ ᱠᱷᱟᱴᱟᱣ ᱠᱚᱣᱟ᱾ ᱟᱫᱚ ᱠᱩᱲᱟᱹᱭ ᱠᱤᱱ ᱧᱟᱢᱟ ᱛᱚ, ᱠᱩᱲᱟᱹᱭ ᱠᱤᱱ ᱧᱟᱢᱟ ᱛᱚ᱾ ᱛᱤᱱᱟᱹᱜ ᱠᱟᱛᱮ ᱮᱢᱟ? ᱛᱤᱱᱟᱹᱜ ᱠᱟᱛᱮ ᱮᱢᱟ? 5 ᱠᱮᱡᱤ ᱪᱟᱣᱞᱮ ᱥᱤᱫᱷᱟᱹ᱾ 5.5 ᱠᱤᱞᱳ ᱪᱟᱣᱞᱮ, ᱟᱨ ᱵᱚᱨᱫᱷᱚᱢᱟᱱ ᱟᱹᱞᱩ 3 ᱠᱮᱡᱤ, ᱵᱩᱞᱩᱝ, ᱰᱤᱵᱟᱹ ᱥᱩᱱᱩᱢ᱾ ᱦᱮᱸ, ᱰᱤᱵᱟᱹ ᱥᱩᱱᱩᱢ, ᱡᱚᱛᱚ᱾ ᱟᱨ ᱡᱚᱢ ᱥᱩᱱᱩᱢ ᱫᱚ ᱵᱟᱫ ᱱᱤᱥᱮᱫ ᱜᱮᱭᱟ᱾ ᱟᱨ ᱞᱩᱜᱽᱲᱤ ᱠᱚ ᱩᱱᱠᱤᱱᱟᱜ ᱥᱩᱱᱩᱢ? ᱦᱮᱸ, ᱠᱟᱸᱰᱤ, ᱚᱱᱟ ᱪᱮᱫ ᱠᱚ ᱢᱮᱛᱟᱜ ᱠᱟᱱᱟ? ᱟᱹᱲ᱾ ᱞᱩᱜᱽᱲᱤ, ᱞᱩᱜᱽᱲᱤ, ᱞᱩᱜᱽᱲᱤ ᱫᱚ ᱚᱠᱟᱴᱟᱜ ᱵᱮᱱ ᱠᱤᱪᱨᱤᱡ ᱫᱚ ᱟᱫᱚ ᱞᱩᱜᱽᱲᱤ? ᱟᱨᱮ, ᱟᱹᱞᱤᱧ ᱫᱚ ᱫᱤᱱᱟᱹᱢ ᱜᱮ ᱯᱟᱞᱴᱟᱣ ᱠᱚᱣᱟᱞᱤᱧ᱾ ᱫᱤᱱᱟᱹᱢ ᱜᱮ ᱟᱵᱮᱱ ᱵᱮᱱ ᱯᱟᱞᱴᱟᱣ ᱠᱚᱣᱟ? ᱠᱤᱪᱨᱤᱡ ᱯᱟᱞᱴᱟᱣ ᱠᱚᱞᱤᱧ ᱮᱢᱟᱣ ᱠᱚᱣᱟ ᱟᱹᱞᱤᱧ᱾ ᱛᱟᱦᱞᱮ ᱱᱩᱭ ᱥᱟᱱᱟᱢ ᱠᱟᱛᱷᱟ ᱞᱤᱧ ᱞᱟᱹᱭ ᱠᱚᱣᱟ᱾ ᱵᱮᱱ ᱱᱩᱭᱴᱟᱜ᱾ ᱟᱹᱞᱤᱧ ᱫᱚ ᱦᱚᱲ ᱡᱚᱛᱚ ᱨᱮᱸᱜᱮᱡ ᱦᱚᱲ ᱫᱚ ᱤᱫᱤ ᱠᱚᱣᱟᱞᱤᱧ᱾ ᱡᱚᱛᱚ ᱦᱚᱲ ᱵᱮᱱ ᱤᱫᱤ ᱠᱚᱣᱟ? ᱛᱟᱦᱞᱮ ᱟᱵᱮᱱ ᱫᱚ ᱚᱠᱟᱨᱮ? ᱟᱹᱞᱤᱧ? ᱵᱚᱨᱫᱷᱚᱢᱟᱱ ᱵᱮᱱ ᱞᱟᱹᱭᱫᱟ, ᱚᱠᱟ ᱰᱤᱥᱴᱨᱤᱠᱴ? ᱵᱚᱨᱫᱷᱚᱢᱟᱱ, ᱵᱚᱨᱫᱷᱚᱢᱟᱱ᱾ ᱵᱚᱨᱫᱷᱚᱢᱟᱱ᱾ ᱦᱚᱨᱫᱷᱚᱢᱟᱱ᱾ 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 ᱟᱪᱪᱷᱟ, ᱦᱚᱨᱫᱷᱚᱢᱟᱱ, ᱟᱹᱛᱩ ᱫᱚ ᱦᱚᱨᱫᱷᱚᱢᱟᱱ᱾ ᱦᱚᱨᱫᱷᱚᱢᱟᱱ ᱟᱹᱛᱩ᱾ ᱱᱚᱣᱟ ᱫᱚ ᱚᱠᱚᱭᱟᱜ ᱜᱟᱹᱰᱤ? ᱱᱚᱣᱟ ᱫᱚ ᱵᱩᱜᱽᱫᱟ, ᱵᱩᱜᱽᱫᱟ᱾ ᱱᱚᱣᱟ ᱡᱚᱵᱽᱨᱟ ᱜᱤᱰᱤ ᱟᱹᱞᱤᱧᱟᱜ ᱠᱟᱱᱟ, ᱱᱚᱣᱟ ᱫᱚ ᱱᱚᱜᱼᱚᱭ ᱛᱤᱦᱤᱧ᱾ ᱟᱨ ᱛᱟᱦᱞᱮ ᱢᱟᱹᱭ ᱵᱤᱴᱤ, ᱟᱵᱮᱱ ᱫᱚ ᱡᱚᱵᱽᱨᱟ ᱜᱤᱰᱤᱭᱟᱵᱮᱱ ᱛᱚ? ᱜᱤᱰᱤ ᱜᱮᱭᱟᱵᱮᱱ᱾ ᱜᱚᱨᱚᱡᱽ ᱢᱮᱱᱟᱜ, ᱯᱚᱭᱥᱟ ᱨᱳᱡᱽᱜᱟᱨ ᱦᱩᱭᱩᱜᱼᱟ᱾ ᱨᱮᱸᱜᱮᱡ ᱦᱚᱲ ᱠᱟᱹᱢᱤ ᱦᱩᱭᱩᱜᱼᱟ, ᱨᱮᱸᱜᱮᱡ ᱦᱚᱲ ᱫᱚ ᱞᱟᱡ ᱟᱹᱥᱩᱞ ᱦᱩᱭᱩᱜᱼᱟ᱾ ᱴᱷᱤᱠ᱾ ᱤᱧ ᱜᱤᱰᱤ ᱵᱮᱞᱪᱟ᱾ ᱵᱮᱞᱪᱟ, ᱵᱮᱞᱪᱟ ᱠᱟᱛᱷᱟ ᱩᱱᱤ ᱫᱚ ᱵᱷᱮᱡᱟ ᱞᱮ᱾ ᱵᱮᱞᱪᱟ ᱞᱟᱜᱟ, ᱚᱱᱟ ᱵᱮᱞᱪᱟ, ᱴᱷᱮᱞᱟ ᱵᱮᱞᱪᱟ᱾ ᱡᱚᱛᱚ ᱵᱮᱵᱚᱥᱛᱷᱟ ᱟᱹᱞᱤᱧᱟᱜ ᱢᱮᱱᱟᱜᱼᱟ᱾ ᱛᱟᱦᱞᱮ ᱱᱩᱭ ᱦᱚᱲ ᱫᱚ ᱧᱮᱞ ᱠᱟᱫᱮ ᱜᱮᱭᱟ ᱵᱮᱱ? ᱢᱟᱹᱞᱤᱠ᱾ ᱚᱠᱟ ᱞᱮᱠᱟᱱ ᱢᱟᱹᱞᱤᱠ? ᱢᱟᱦᱟᱡᱚᱱ ᱢᱟᱹᱞᱤᱠ ᱥᱮ ᱚᱲᱟᱜ ᱢᱟᱹᱞᱤᱠ? ᱢᱟᱦᱟᱡᱚᱱ ᱢᱟᱹᱞᱤᱠ᱾ ᱵᱟᱠᱷᱟᱱ ᱱᱩᱠᱩ ᱫᱚ ᱢᱟᱦᱟᱡᱚᱱ ᱢᱟᱹᱞᱤᱠ ᱠᱟᱱᱟ, ᱟᱨ ᱤᱧ ᱫᱚ ᱩᱱᱤ ᱨᱮᱱ ᱰᱟᱱ ᱦᱟᱛ ᱠᱟᱱᱟ, ᱯᱟᱹᱴ ᱧᱮᱞ ᱠᱚᱣᱟᱹᱧ᱾ ᱩᱱᱤ ᱫᱚ ᱢᱮᱱᱮᱡᱟᱨ ᱠᱟᱱ ᱛᱟᱹᱞᱤᱧᱟ᱾ ᱟᱹᱪᱩ ᱠᱚᱣᱟᱹᱧ ᱠᱟᱹᱢᱤ, ᱱᱚᱣᱟ ᱠᱟᱹᱢᱤ, ᱩᱱᱤ ᱱᱚᱣᱟ ᱯᱟᱴ ᱠᱟᱹᱢᱤ, ᱯᱟᱴᱟ ᱠᱚᱫᱚ ᱩᱱᱤ ᱥᱟᱱᱟᱢ ᱩᱱᱤ᱾ ᱯᱚᱭᱥᱟ ᱦᱤᱥᱟᱹᱵ ᱦᱮᱸ, ᱱᱤᱠᱟᱞ᱾ ᱫᱟᱭᱤᱛᱛᱚ ᱫᱚ ᱦᱟᱹᱱᱤ ᱴᱷᱮᱱ ᱛᱟᱦᱮᱱ ᱠᱟᱱᱟ, ᱵᱟᱝ? ᱦᱳᱭ᱾ ᱢᱮᱱᱮᱡᱟᱨ, ᱢᱮᱱᱮᱡᱟᱨ᱾ ᱮᱠ ᱱᱚᱢᱵᱚᱨ ᱢᱮᱱᱮᱡᱟᱨ᱾ ᱛᱟᱦᱞᱮ ᱤᱧ ᱦᱚᱸ ᱵᱮᱱ ᱜᱤᱰᱤ ᱫᱟ᱾ ᱵᱟᱵᱩ, ᱵᱟᱵᱩ, ᱩᱱᱤ ᱫᱚ ᱪᱟᱹᱠᱨᱤ ᱢᱮᱱᱟᱜ ᱠᱚᱣᱟ ᱟᱞᱟᱫᱟ᱾ ᱚᱱᱟ ᱜᱤᱰᱤ ᱞᱟᱹᱜᱤᱫ ᱟᱞᱟᱫᱟ ᱢᱮᱱᱟᱜ ᱠᱚᱣᱟ ᱟᱨ᱾ ᱤᱧ ᱜᱤᱰᱤ ᱦᱚᱸ ᱛᱟᱦᱞᱮ ᱵᱟᱝ, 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 ᱵᱟᱝ᱾ ᱟᱹᱞᱤᱧ ᱫᱚ ᱚᱱᱟ ᱠᱚᱫᱚ ᱵᱟᱝ᱾ ᱦᱮᱸ, ᱜᱚᱢᱠᱮ, ᱟᱹᱞᱤᱧ ᱫᱚ ᱴᱟᱠᱟ ᱯᱚᱭᱥᱟ ᱦᱤᱥᱟᱹᱵ ᱨᱮᱱ ᱠᱟᱱᱟᱞᱤᱧ᱾ ᱩᱱᱤ ᱛᱤᱱᱟᱹᱜ ᱦᱩᱲᱩ ᱵᱚᱞᱚᱱ ᱠᱟᱱᱟ, ᱛᱤᱱᱟᱹᱜ ᱯᱚᱭᱥᱟ ᱪᱟᱞᱟᱜ ᱠᱟᱱᱟ, ᱛᱤᱱᱟᱹᱜ ᱦᱤᱡᱩᱜ ᱠᱟᱱᱟ, ᱚᱱᱟ ᱨᱮᱱᱟᱜ ᱦᱤᱥᱟᱹᱵ ᱱᱤᱠᱟᱹᱥ ᱟᱹᱞᱤᱧ ᱴᱷᱮᱱ ᱜᱮ ᱡᱚᱛᱚ ᱢᱮᱱᱟᱜᱼᱟ᱾ ᱛᱟᱦᱞᱮ ᱟᱵᱮᱱ ᱫᱚ? ᱟᱹᱞᱤᱧ ᱫᱚᱞᱤᱧ ᱠᱩᱸᱣᱟᱨᱤ ᱜᱮᱭᱟ, ᱢᱮᱱᱠᱷᱟᱱ ᱮᱨᱟ ᱢᱮᱱᱟᱜ ᱠᱚ ᱛᱟᱹᱞᱤᱧᱟ᱾ ᱢᱟᱹᱞᱤᱠᱟᱜ ᱚᱵᱷᱟᱵ ᱵᱟᱹᱱᱩᱜᱼᱟ, ᱢᱮᱱᱮᱡᱟᱨ ᱚᱵᱷᱟᱵ ᱵᱟᱹᱱᱩᱜᱼᱟ᱾ ᱚᱠᱟ ᱦᱚᱲ ᱥᱚᱸᱜᱮ ᱚᱠᱚᱭ ᱜᱟᱞᱢᱟᱨᱟᱣ? ᱡᱤᱵᱚᱱ ᱨᱮ ᱵᱚᱨᱫᱷᱚᱢᱟᱱ ᱠᱟᱹᱢᱤ ᱟᱞᱚᱯᱮ ᱪᱟᱞᱟᱜᱼᱟ, ᱱᱩᱠᱩ ᱠᱚ ᱦᱚᱲ ᱫᱚᱠᱚ ᱵᱚᱫᱢᱟᱥ ᱜᱮᱭᱟ᱾ ᱠᱩᱢᱟᱨᱤ ᱜᱮᱭᱟᱞᱤᱧ, ᱢᱮᱱᱠᱷᱟᱱ ᱮᱨᱟ ᱫᱚ ᱵᱟᱹᱱᱩᱜ ᱠᱚᱣᱟ᱾ ᱢᱟᱦᱟᱡᱚᱱᱟᱜ ᱧᱩᱛᱩᱢ ᱦᱩᱭᱩᱜ ᱠᱟᱱᱟ ᱦᱚᱲ ᱫᱩᱢᱟ᱾ ᱟᱸᱡᱚᱢ ᱠᱟᱢ ᱜᱚᱢᱠᱮ, ᱠᱩᱢᱟᱨᱤ ᱜᱮᱭᱟᱞᱤᱧ, ᱢᱮᱱᱠᱷᱟᱱ ᱮᱨᱟ ᱩᱨᱩ ᱡᱚᱛᱚ ᱢᱮᱱᱟᱜ ᱠᱚᱣᱟ᱾ ᱟᱹᱞᱤᱧ ᱨᱮᱱ ᱜᱤᱫᱽᱨᱟᱹ ᱢᱟᱨᱟᱝ ᱢᱟᱨᱟᱝ ᱥᱮᱬᱟ ᱟᱠᱟᱱ ᱠᱚ, ᱵᱟᱨᱭᱟ ᱜᱤᱫᱽᱨᱟᱹ ᱡᱟᱦᱟᱡᱽ ᱰᱨᱟᱭᱵᱷᱟᱨ, ᱠᱩᱲᱤ ᱛᱮ ᱠᱚᱲᱟ ᱛᱮ ᱡᱟᱦᱟᱡᱽ ᱰᱨᱟᱭᱵᱷᱟᱨ, ᱢᱤᱫᱴᱮᱡ ᱫᱚ ᱫᱟᱹᱢᱟᱲᱟ ᱨᱮ ᱠᱷᱟᱞᱟᱥᱤ ᱠᱟᱱᱟᱭ᱾ ᱦᱳᱭ᱾ ᱚᱱᱟ ᱫᱟᱹᱢᱟᱲᱟ ᱫᱚ ᱪᱮᱫ ᱵᱚᱞᱮ? ᱚᱱᱟ ᱨᱳᱞᱟ ᱜᱟᱹᱰᱤ, ᱚᱱᱟ ᱨᱮ ᱠᱷᱟᱞᱟᱥᱤ ᱠᱟᱱᱟᱭ᱾ ᱫᱟᱹᱢᱟᱲᱟ ᱨᱮ ᱠᱷᱟᱞᱟᱥᱤ ᱠᱟᱱᱟ, ᱟᱨ ᱵᱟᱨᱭᱟ ᱠᱩᱲᱤ ᱠᱚᱲᱟ ᱫᱚ ᱩᱱᱠᱩ ᱡᱟᱦᱟᱡᱽ ᱨᱮᱱ ᱰᱨᱟᱭᱵᱷᱟᱨ᱾ ᱯᱟᱭᱞᱚᱴ᱾ ᱦᱳᱭ, ᱯᱟᱭᱞᱚᱴ᱾ ᱟᱹᱰᱤ ᱵᱮᱥ ᱵᱩᱡᱷᱟᱹᱣ ᱠᱮᱫᱟ᱾ ᱵᱟᱨᱟᱥᱟᱛ᱾ ᱛᱟᱦᱞᱮ ᱟᱵᱮᱱᱟᱜ ᱚᱲᱟᱜ ᱫᱚ, ᱟᱨ ᱟᱵᱮᱱ ᱫᱚ ᱪᱮᱫᱟᱜ ᱩᱱᱤ ᱴᱷᱮᱱ ᱵᱮᱱ ᱠᱷᱟᱴᱟᱜ ᱠᱟᱱᱟ, ᱢᱮᱱᱮᱡᱟᱨ? ᱢᱮᱱᱮᱡᱟᱨ᱾ ᱟᱵᱮᱱᱟᱜ ᱜᱤᱫᱽᱨᱟᱹ ᱚᱱᱟ ᱠᱷᱚᱱ ᱰᱷᱮᱨ ᱵᱮᱛᱚᱱ ᱞᱤᱧ ᱫᱟᱹᱢᱟᱲᱟ ᱨᱮᱱ ᱠᱷᱟᱞᱟᱥᱤ᱾ ᱧᱮᱞ ᱵᱟᱠᱚ ᱧᱮᱞᱮᱫ ᱞᱤᱧᱟ ᱛᱚ ᱜᱤᱫᱽᱨᱟᱹ ᱦᱚᱯᱚᱱ ᱠᱚᱫᱚ᱾ ᱟᱵᱮᱱ ᱵᱟᱵᱮᱱ ᱵᱩᱡᱷᱟᱹᱣᱟ᱾ ᱪᱮᱫ ᱞᱤᱧ ᱢᱮᱱᱫᱟ, ᱮᱨᱟ ᱢᱮᱱᱟᱜ ᱠᱚᱣᱟ, ᱠᱩᱢᱟᱹᱨᱤ ᱜᱮᱭᱟᱞᱤᱧ᱾ ᱚᱱᱟᱛᱮ ᱪᱮᱛᱟᱱ ᱞᱟᱛᱟᱨ ᱵᱟᱹᱪᱩᱜᱼᱟ, ᱟᱵᱮᱱ ᱫᱚ ᱦᱚᱭᱚ ᱠᱮᱫᱟ᱾ ᱡᱚᱛᱚ ᱵᱟᱹᱱᱩᱜᱼᱟ, 18 ᱯᱞᱟᱥ᱾ ᱟᱪᱪᱷᱟ, ᱨᱚᱲ ᱛᱮ ᱞᱟᱡᱟ ᱦᱚᱸ ᱵᱟᱝ ᱠᱤᱱ ᱠᱮᱫᱟ, ᱩᱱᱠᱤᱱ ᱡᱚᱞᱦᱟ ᱪᱟᱠᱟ᱾ ᱮᱭ, ᱢᱟᱦᱟᱡᱚᱱ, ᱢᱟ ᱱᱩᱠᱩ ᱪᱤᱠᱟᱹᱭ ᱫᱟᱢ, ᱫᱮᱱ ᱜᱟᱹᱰᱤ ᱞᱟᱜᱟᱣ ᱢᱮ᱾ ᱢᱟ, ᱢᱟ, ᱜᱟᱹᱰᱤ ᱞᱟᱜᱟᱣ ᱫᱚ ᱡᱚᱲᱟ, ᱢᱟ ᱛᱚᱵᱮ᱾ ᱫᱮᱞᱟ, ᱤᱫᱤ ᱠᱤᱱᱟ ᱱᱩᱠᱤᱱ᱾ ᱡᱚᱵᱽᱨᱟ ᱜᱟᱹᱰᱤ ᱪᱟᱞᱟᱣ ᱚᱠᱟ ᱥᱮᱫ ᱛᱟᱹᱞᱤᱧᱟ? ᱴᱷᱤᱠ ᱜᱮᱭᱟ, ᱢᱮᱱ᱾